ᱪᱤᱠᱟᱹᱭᱮᱱᱟ ᱵᱚᱱ ᱥᱟᱱᱛᱷᱟᱞ ᱫᱚ? ᱚᱠᱟᱭᱮᱱ ᱛᱟᱵᱚᱱ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ? ᱚᱠᱟᱭᱮᱱ ᱛᱟᱵᱚᱱᱟ ᱠᱚ ᱟᱵᱚᱨᱮᱱ ᱢᱟᱹᱡᱷᱤ ᱵᱟᱵᱟ, ᱡᱚᱜᱽ ᱢᱟᱹᱡᱷᱤ, ᱯᱟᱨᱟᱱᱤᱠ, ᱜᱚᱰᱮᱛ ᱠᱚ? ᱡᱮ ᱟᱵᱚ ᱢᱟᱨᱟᱝ ᱵᱩᱨᱩ ᱵᱟᱝ ᱡᱟᱹᱨᱩᱲ ᱵᱚᱱ ᱠᱟᱱᱟ, ᱥᱟᱨᱱᱟ ᱫᱷᱚᱨᱚᱢ ᱠᱳᱰ ᱵᱟᱝ ᱡᱟᱹᱨᱩᱲ ᱵᱚᱱᱟ᱾ ᱪᱮᱫᱟᱜ ᱡᱮ ᱟᱵᱚᱨᱮᱱ ᱥᱤᱨᱟᱹ ᱢᱚᱱᱛᱨᱤ ᱢᱮᱱᱟᱭ ᱥᱟᱨᱱᱟ ᱚᱵᱽᱞᱤᱠ ᱟᱹᱫᱤᱵᱟᱹᱥᱤ᱾ ᱥᱤᱫᱩ ᱠᱟᱹᱱᱦᱩ ᱫᱚ ᱫᱩᱵᱟᱨᱟ ᱵᱟᱠᱚ ᱦᱤᱡᱩᱜᱼᱟ, ᱢᱤᱫᱴᱮᱱ ᱦᱚᱨ ᱠᱚ ᱵᱮᱱᱟᱣ ᱟᱠᱟᱣᱟᱫ ᱵᱚᱱᱟ, ᱚᱱᱟ ᱦᱚᱨ ᱛᱮ ᱛᱟᱲᱟᱢ ᱦᱩᱭᱩᱜᱼᱟ᱾ ᱱᱚᱰᱮ ᱯᱮ ᱥᱮᱴᱮᱨ ᱟᱠᱟᱱ ᱜᱚ ᱵᱟᱵᱟ ᱵᱚᱭᱦᱟ ᱢᱤᱥᱨᱟ ᱠᱚ, ᱥᱟᱱᱟᱢ ᱠᱷᱚᱱ ᱯᱟᱹᱦᱤᱞ ᱨᱮ ᱱᱚᱣᱟ ᱥᱟᱱᱛᱷᱟᱞ ᱯᱟᱨᱜᱟᱱᱟ ᱨᱮᱱᱟᱜ ᱡᱟᱱᱟᱢ ᱫᱤᱥᱟᱹ ᱩᱭᱦᱟᱹᱨ ᱫᱤᱱ ᱨᱮ ᱞᱟᱹᱜᱤᱫ ᱟᱯᱮ ᱠᱚ ᱟᱨ ᱱᱚᱣᱟ ᱵᱷᱟᱥᱟ ᱵᱤᱡᱚᱭ ᱫᱤᱵᱚᱥ ᱥᱮ ᱡᱤᱛᱠᱟᱹᱨ ᱢᱟᱦᱟ ᱞᱟᱹᱜᱤᱫ ᱞᱟᱥᱟᱬᱦᱮᱫ ᱡᱚᱛᱚ ᱠᱚᱜᱮ ᱦᱤᱨᱞᱟᱹ ᱢᱟᱨᱟᱝ ᱵᱩᱨᱩ ᱡᱚᱛᱚ ᱠᱚ ᱡᱚᱦᱟᱨ᱾ ᱢᱮᱱ ᱛᱟᱵᱚᱱᱟᱹᱧ ᱡᱮ ᱥᱟᱱᱛᱷᱟᱞ ᱯᱟᱨᱜᱟᱱᱟ, ᱡᱚᱵ ᱨᱟᱸᱪᱤ ᱨᱤᱧ ᱯᱟᱲᱦᱟᱜ ᱠᱟᱱ ᱛᱟᱦᱮᱸ ᱠᱟᱱᱟ, ᱢᱤᱫᱴᱮᱱ ᱛᱟᱦᱮᱸ ᱠᱟᱱᱟ ᱥᱟᱱᱛᱷᱟᱞ ᱯᱟᱨᱜᱟᱱᱟ ᱦᱚᱸ ᱥᱚᱱᱟ ᱫᱤᱥᱚᱢ, ᱵᱤᱨ ᱵᱩᱨᱩ ᱛᱮ ᱫᱟᱨᱮ ᱱᱟᱹᱲᱤ ᱛᱮ ᱯᱮᱨᱮᱡ ᱟᱠᱟᱱ᱾ ᱟᱫᱚ ᱱᱚᱣᱟ ᱥᱮᱨᱮᱧ ᱟᱸᱡᱚᱢ ᱠᱟᱛᱮ ᱤᱧ ᱦᱚᱸ ᱥᱟᱱᱛᱷᱟᱞ ᱯᱟᱨᱜᱟᱱᱟ ᱦᱤᱡᱩᱜ ᱢᱚᱱᱮᱭᱮᱫᱤᱧᱟ᱾ ᱟᱫᱚ ᱥᱟᱹᱨᱤᱜᱮ ᱟᱹᱰᱤ ᱨᱟᱹᱥᱠᱟᱹᱧ ᱢᱮᱱ ᱠᱮᱜᱼᱟ, ᱥᱟᱱᱛᱷᱟᱞ ᱫᱤᱥᱚᱢ ᱟᱵᱚᱨᱮᱱ ᱥᱟᱱᱛᱷᱟᱞ ᱦᱚᱯᱚᱱ ᱠᱚᱣᱟᱜ ᱧᱩᱛᱩᱢ ᱛᱮ ᱱᱚᱣᱟ ᱢᱤᱫᱴᱮᱱ ᱱᱤᱱᱟᱹᱜ ᱢᱟᱨᱟᱝ ᱮᱨᱤᱭᱟ ᱠᱚ ᱮᱢ ᱟᱠᱟᱣᱟᱫ ᱵᱚᱱᱟ᱾ ᱢᱮᱱᱠᱷᱟᱱ ᱵᱚᱨᱛᱚᱢᱟᱱ ᱥᱛᱷᱤᱛᱤ ᱨᱮ ᱥᱮ ᱱᱟᱦᱟᱜ ᱥᱛᱷᱤᱛᱤ ᱨᱤᱧ ᱧᱮᱞᱮᱫ ᱠᱟᱱᱟ ᱡᱮ ᱦᱟᱭᱨᱮ ᱥᱟᱱᱛᱷᱟᱞ ᱯᱟᱨᱜᱟᱱᱟ ᱪᱤᱠᱟᱛᱮ ᱛᱟᱨᱟᱞ ᱵᱟᱥᱟᱞ, ᱪᱤᱠᱟᱛᱮ ᱱᱚᱝᱠᱟᱭᱮᱱᱟ, ᱪᱮᱫ ᱴᱷᱮᱱ ᱠᱟᱹᱢᱤ ᱦᱩᱭᱱᱟ, ᱪᱤᱠᱟᱹᱭᱮᱱᱟ ᱵᱚᱱ ᱥᱟᱱᱛᱷᱟᱞ ᱫᱚ? ᱚᱠᱟᱭᱮᱱ ᱛᱟᱵᱚᱱ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ? ᱚᱠᱟᱭᱮᱱ ᱛᱟᱵᱚᱱᱟ ᱠᱚ ᱟᱵᱚᱨᱮᱱ ᱢᱟᱹᱡᱷᱤ ᱵᱟᱵᱟ, ᱡᱚᱜᱽ ᱢᱟᱹᱡᱷᱤ, ᱯᱟᱨᱟᱱᱤᱠ, ᱜᱚᱰᱮᱛ ᱠᱚ? ᱚᱠᱟᱭᱮᱱ ᱛᱟᱵᱚᱱᱟ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱠᱚ, ᱡᱟᱦᱟᱸᱴᱟᱜ ᱫᱚ ᱱᱚᱣᱟ ᱥᱟᱱᱛᱷᱟᱞ ᱦᱩᱞ 1855 ᱯᱟᱹᱦᱤᱞ ᱨᱮ, ᱦᱩᱞ ᱮᱦᱚᱵ ᱯᱟᱹᱦᱤᱞ ᱨᱮ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱞᱟᱹᱜᱤᱫ ᱡᱟᱦᱟᱸ ᱜᱤᱨᱤᱰᱤ ᱡᱮᱞᱟ ᱨᱮᱱᱟᱜ ᱯᱤᱨᱴᱟᱬ ᱯᱨᱚᱠᱷᱚᱸᱰ ᱨᱮ ᱢᱟᱨᱟᱝ ᱵᱩᱨᱩ ᱡᱩᱜᱽ ᱡᱟᱦᱮᱨ ᱢᱮᱱᱟᱜ ᱟᱠᱟᱫ ᱛᱟᱵᱚᱱᱟ᱾ ᱟᱨ ᱱᱚᱣᱟ ᱞᱟᱹᱲᱦᱟᱹᱭ ᱨᱮ ᱥᱟᱱᱛᱷᱟᱞ ᱯᱟᱨᱜᱟᱱᱟ ᱨᱮᱱ ᱦᱚᱲ ᱠᱚ ᱪᱟᱞᱟᱣ ᱟᱠᱟᱱᱟ, ᱱᱚᱣᱟ ᱫᱚ ᱟᱝᱨᱮᱡᱟᱜ ᱜᱟᱡᱮᱴ ᱦᱚᱸᱭ ᱞᱟᱹᱭᱮᱫ ᱠᱟᱱᱟ᱾ ᱟᱨ ᱩᱱ ᱨᱮᱱᱟᱜ ᱥᱩᱯᱨᱤᱢ ᱠᱳᱨᱴ ᱞᱮᱠᱟᱛᱮ 1911 ᱨᱮ ᱞᱚᱱᱰᱚᱱ ᱨᱮ ᱟᱵᱚ ᱵᱚ ᱡᱤᱛᱠᱟᱹᱨ ᱠᱟᱛᱮ ᱵᱚᱱ ᱦᱮᱡ ᱟᱠᱟᱱᱟ᱾ ᱱᱚᱣᱟ ᱫᱚ ᱟᱵᱚᱨᱮᱱ ᱦᱟᱲᱟᱢ ᱦᱟᱯᱲᱟᱢ ᱠᱚᱣᱟᱜ ᱢᱤᱫᱴᱮᱱ ᱠᱩᱨᱩᱢᱩᱴᱩ ᱛᱟᱦᱮᱸ ᱠᱟᱱᱟ᱾ ᱢᱮᱱᱮᱫ ᱠᱟᱱ ᱛᱟᱦᱮᱸ ᱠᱚ ᱟᱵᱚᱨᱮᱱ ᱦᱟᱲᱟᱢ ᱦᱟᱯᱲᱟᱢ ᱠᱚ ᱚᱞᱚᱜ ᱯᱟᱲᱦᱟᱜ ᱵᱟᱠᱚ ᱛᱟᱦᱮᱸ ᱠᱟᱱᱟ, ᱢᱮᱱᱠᱷᱟᱱ ᱤᱧ ᱦᱩᱫᱤᱥᱮᱫ ᱠᱟᱱᱟ ᱱᱤᱛᱚᱜ ᱡᱟᱦᱟᱸ ᱯᱟᱹᱴᱷᱩᱣᱟᱹ ᱡᱩᱣᱟᱹᱱ ᱠᱚᱲᱟ ᱠᱩᱲᱤ ᱠᱚ ᱢᱮᱱᱟᱜ ᱟᱠᱟᱫ ᱵᱚᱱᱟ, ᱚᱱᱟ ᱠᱷᱚᱱ ᱵᱟᱹᱲᱛᱤ ᱟᱹᱠᱤᱞᱟᱱ ᱠᱚ ᱛᱟᱦᱮᱸ ᱠᱟᱱᱟ᱾ ᱨᱮᱞ ᱜᱟᱹᱰᱤ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱢᱮᱛᱟᱜ ᱢᱮ ᱞᱚᱱᱰᱚᱱ ᱨᱮ ᱪᱟᱞᱟᱣ ᱠᱟᱛᱮ ᱦᱚᱲ ᱦᱚᱯᱚᱱᱟᱜ ᱟᱯᱱᱟᱨᱟᱜ ᱵᱤᱪᱟᱨ ᱟᱨ ᱟᱯᱱᱟᱨᱟᱜ ᱟᱹᱨᱤᱪᱟᱹᱞᱤ ᱥᱚᱝᱥᱠᱨᱤᱛᱤ ᱵᱟᱠᱷᱨᱟ ᱛᱮ ᱚᱸᱰᱮ ᱠᱚ ᱩᱱᱠᱩ ᱯᱩᱬ ᱥᱟᱦᱮᱵ ᱟᱝᱨᱮᱡᱽ ᱠᱚ ᱵᱟᱲᱟᱭ ᱦᱚᱪᱚ ᱟᱠᱟᱫ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱪᱤᱠᱟᱛᱮ ᱱᱚᱝᱠᱟᱭᱮᱱᱟ ᱟᱵᱚᱣᱟᱜ ᱱᱚᱣᱟ ᱡᱟᱱᱟᱢ ᱫᱤᱥᱚᱢ? ᱟᱵᱚ ᱵᱚᱱ ᱢᱮᱱᱮᱫ ᱠᱟᱱᱟ ᱡᱩᱢᱤᱫᱚᱜᱼᱟ ᱵᱚᱱ, ᱡᱩᱢᱤᱫᱚᱜᱼᱟ ᱵᱚᱱ᱾ ᱱᱚᱣᱟ ᱫᱤᱥᱚᱢ ᱨᱮ ᱵᱟᱵᱟ ᱥᱟᱦᱮᱵ ᱠᱟᱹᱱᱩᱱᱮ ᱚᱞ ᱟᱠᱟᱫᱟ᱾ ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱫᱤᱥᱚᱢ ᱨᱮ ᱢᱟᱨᱟᱝ ᱜᱨᱚᱱᱛᱷ ᱢᱮᱱᱟᱜ ᱟᱠᱟᱫᱟ᱾ ᱥᱚᱝᱵᱤᱫᱷᱟᱱ ᱵᱚᱱ ᱯᱟᱲᱦᱟᱣ ᱞᱮᱠᱷᱟᱱ ᱢᱤᱢᱤᱫ ᱦᱚᱲ ᱠᱚᱣᱟᱜ ᱡᱩᱲᱩ ᱢᱮᱱᱟᱜ ᱟᱠᱟᱫᱟ, ᱥᱟᱢᱟᱡᱤᱠ ᱡᱩᱲᱩ ᱢᱮᱱᱟᱜᱼᱟ, ᱟᱹᱨᱤᱪᱟᱹᱞᱤ ᱥᱚᱝᱥᱠᱨᱤᱛᱤ ᱢᱮᱱᱟᱜᱼᱟ, ᱟᱭᱰᱮᱱᱴᱤᱯᱷᱟᱭ ᱠᱟᱛᱮ ᱚᱱᱟ ᱟᱵᱚ ᱛᱟᱞᱟᱨᱮ ᱫᱚᱦᱚ ᱟᱠᱟᱫᱟᱭ᱾ ᱛᱤᱦᱤᱧ ᱵᱚᱱ ᱧᱮᱞᱟ ᱟᱛᱳ ᱴᱚᱞᱟ ᱨᱮ ᱟᱵᱚᱣᱟᱜ ᱥᱚᱢᱟᱡᱽ ᱪᱟᱞᱟᱣ ᱵᱟᱧᱪᱟᱣ ᱞᱟᱹᱜᱤᱫ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱟᱠᱟᱫᱟ, ᱢᱟᱹᱡᱷᱤ ᱛᱷᱟᱱ ᱡᱟᱦᱮᱨ ᱛᱷᱟᱱ ᱢᱮᱱᱟᱜ ᱟᱠᱟᱫᱟ, ᱵᱚᱪᱷᱚᱨ ᱫᱤᱱ ᱨᱮ ᱯᱚᱨᱚᱵᱽ ᱯᱚᱨᱵᱟᱥ ᱵᱚᱱ ᱢᱟᱱᱟᱣᱮᱫ ᱠᱟᱱᱟ, ᱢᱮᱱᱠᱷᱟᱱ ᱱᱚᱣᱟ ᱨᱮᱱᱟᱜ ᱟᱛᱳ ᱴᱚᱞᱟ ᱨᱮ ᱪᱚᱨᱪᱟ ᱵᱟᱝ ᱦᱩᱭᱩᱜ ᱠᱟᱱᱟ᱾ ᱟᱹᱰᱤ ᱪᱤᱱᱛᱟ ᱨᱮᱱᱟᱜ ᱠᱟᱛᱷᱟ ᱠᱟᱱᱟ᱾ ᱟᱵᱚ ᱵᱚᱱ ᱢᱮᱱᱟ 1872 ᱨᱮ ᱯᱟᱹᱦᱤᱞ ᱱᱚᱰᱮ ᱡᱚᱱᱜᱚᱱᱱᱟ ᱛᱟᱦᱮᱸ ᱠᱟᱱᱟ, ᱩᱱᱨᱮ ᱵᱷᱟᱨᱚᱛ ᱨᱮᱱᱟᱜ ᱥᱮ ᱱᱚᱣᱟ ᱵᱷᱟᱨᱚᱛ ᱥᱚᱨᱠᱟᱨᱟᱜ ᱨᱮᱡᱤᱥᱴᱟᱨ ᱨᱮ ᱦᱚᱲ ᱦᱚᱯᱚᱱ ᱦᱚᱸᱵᱚᱱ ᱛᱟᱦᱮᱸ ᱠᱟᱱᱟ, ᱵᱷᱟᱞᱮ ᱟᱹᱫᱤᱵᱟᱹᱥᱤ ᱪᱟᱦᱮ ᱴᱨᱟᱭᱵᱟᱞ ᱥᱮ ᱵᱤᱵᱷᱤᱱ ᱞᱮᱠᱟᱱᱟᱜ ᱨᱩᱯ ᱛᱮ᱾ 1951 ᱨᱮ ᱱᱚᱣᱟ ᱫᱤᱥᱚᱢ ᱨᱮ ᱡᱟ ᱯᱷᱩᱨᱜᱟᱹᱞ ᱮᱱᱟ, 1961 ᱨᱮ ᱦᱩᱭᱱᱟ᱾ ᱢᱮᱱᱮ ᱠᱟᱱᱟ ᱠᱚ ᱦᱤᱱᱫᱩ ᱢᱩᱥᱞᱤᱢ ᱥᱤᱠᱷ ᱤᱥᱟᱭ, ᱦᱟᱢ ᱥᱟᱵ ᱦᱮ ᱵᱷᱟᱭ ᱵᱷᱟᱭ᱾ ᱤᱱ ᱦᱤᱞᱳᱜ ᱵᱚᱱ ᱜᱟᱭᱤᱵ ᱮᱱᱟ ᱥᱚᱝᱵᱤᱫᱷᱟᱱ ᱠᱷᱚᱱ ᱥᱟᱱᱛᱷᱟᱞ ᱯᱟᱨᱜᱟᱱᱟ ᱥᱮ ᱯᱩᱨᱟᱹ 12 ᱠᱟᱨᱳᱲ ᱟᱹᱫᱤᱵᱟᱹᱥᱤ᱾ ᱚᱠᱟ ᱞᱮᱠᱟ ᱛᱮᱵᱚᱱ ᱡᱩᱢᱤᱫᱚᱜᱼᱟ? ᱟᱭᱢᱟ ᱞᱮᱠᱟ ᱛᱮᱵᱚᱱ ᱦᱟᱹᱴᱤᱧ ᱟᱠᱟᱱᱟ᱾ ᱟᱫᱚᱢ ᱫᱚᱠᱚ ᱤᱥᱟᱹᱭ ᱮᱱᱟ, ᱟᱫᱚᱢ ᱫᱚᱠᱚ ᱦᱤᱱᱫᱩᱭ ᱮᱱᱟ, ᱟᱫᱚᱢ ᱫᱚᱠᱚ ᱢᱩᱥᱞᱟᱹᱭ ᱮᱱᱟ, ᱟᱫᱚᱢ ᱫᱚᱠᱚ ᱡᱮᱱ ᱮᱱᱟ᱾ ᱟᱨ ᱢᱮᱱᱠᱷᱟᱱ ᱵᱷᱟᱨᱚᱛ ᱨᱮ ᱱᱚᱣᱟ ᱜᱮ ᱵᱟᱵᱟ ᱥᱟᱦᱮᱵ ᱟᱨᱴᱤᱠᱮᱞ 13 ᱨᱮᱱᱟᱜ 3 ᱨᱮ ᱚᱞ ᱟᱠᱟᱫᱟᱭ, ᱥᱟᱱᱛᱷᱟᱞ ᱫᱚ ᱩᱱᱤ ᱜᱮ ᱦᱩᱭᱩᱜᱼᱟᱭ, ᱟᱹᱫᱤᱵᱟᱹᱥᱤ ᱫᱚ ᱩᱱᱤ ᱜᱮ ᱦᱩᱭᱩᱜᱼᱟᱭ, ᱡᱟᱦᱟᱸ ᱫᱚ 13 ᱨᱮᱱᱟᱜ 3 ᱢᱟᱹᱡᱷᱤ ᱛᱷᱟᱱ ᱟᱨ ᱡᱟᱦᱮᱨ ᱛᱷᱟᱱ ᱨᱮ ᱵᱚᱸᱜᱟ ᱵᱩᱨᱩᱜ ᱠᱟᱱᱟ, ᱩᱱᱤ ᱠᱟᱱ ᱜᱮᱭᱟ ᱥᱟᱱᱛᱷᱟᱞ ᱫᱚ᱾ ᱢᱤᱫᱴᱮᱱ ᱢᱚᱦᱟᱨᱟᱥᱴᱨ ᱠᱷᱚᱱᱮ ᱦᱮᱡ ᱞᱮᱱᱟ ᱟᱠᱟᱥᱫᱤᱯ ᱜᱩᱱᱰᱮ, ᱩᱱᱤᱭᱮ ᱦᱮᱡ ᱞᱮᱱᱟ, ᱩᱱᱤᱭᱮ ᱢᱮᱱᱫᱟ, "ᱵᱟᱝ ᱫᱚᱧ ᱤᱥᱟᱹᱭ ᱠᱟᱱᱟ, ᱵᱟᱝ ᱫᱚᱧ ᱢᱩᱥᱞᱟᱹ ᱠᱟᱱᱟ, ᱵᱟᱝ ᱫᱚᱧ ᱡᱮᱱ ᱠᱟᱱᱟ, ᱵᱟᱝ ᱫᱚᱧ ᱵᱳᱫᱷ ᱠᱟᱱᱟ, ᱵᱟᱝ ᱫᱚᱧ ᱯᱟᱹᱨᱥᱤ ᱠᱟᱱᱟ, ᱤᱧ ᱫᱚᱧ ᱢᱟᱭᱱᱚᱨᱤᱴᱤ ᱠᱟᱱᱟ, ᱤᱧᱟᱹᱜ ᱫᱚ ᱟᱨᱴᱤᱠᱮᱞ 29 ᱛᱮ ᱤᱧᱟᱹᱜ ᱟᱹᱨᱤᱪᱟᱹᱞᱤ ᱢᱮᱱᱟᱜ ᱟᱠᱟᱫᱟ, ᱟᱨᱴᱤᱠᱮᱞ 30 ᱛᱮ ᱤᱧᱟᱹᱜ ᱯᱷᱮᱥᱤᱞᱤᱴᱤᱧ ᱩᱴᱷᱟᱹᱣᱮᱫ ᱠᱟᱱᱟ᱾" ᱟᱯᱮ ᱥᱟᱱᱛᱷᱟᱞ ᱯᱟᱨᱜᱟᱱᱟ ᱨᱮ ᱞᱟᱹᱭ ᱯᱮ, ᱟᱯᱮ ᱵᱚᱭᱦᱟ ᱠᱚ ᱴᱷᱮᱱ ᱱᱤᱭᱟᱹ ᱜᱤᱧ ᱢᱮᱱᱟᱹᱧ ᱡᱮ ᱟᱵᱚ ᱢᱟᱨᱟᱝ ᱵᱩᱨᱩ ᱵᱟᱝ ᱡᱟᱹᱨᱩᱲ ᱵᱚᱱ ᱠᱟᱱᱟ, ᱥᱟᱨᱱᱟ ᱫᱷᱚᱨᱚᱢ ᱠᱳᱰ ᱵᱟᱝ ᱡᱟᱹᱨᱩᱲ ᱵᱚᱱᱟ᱾ ᱪᱮᱫᱟᱜ ᱡᱮ ᱟᱵᱚᱨᱮᱱ ᱥᱤᱨᱟᱹ ᱢᱚᱱᱛᱨᱤ ᱢᱮᱱᱟᱭ ᱥᱟᱨᱱᱟ ᱚᱵᱽᱞᱤᱠ ᱟᱹᱫᱤᱵᱟᱹᱥᱤ᱾ ᱟᱨ ᱱᱚᱝᱠᱟ ᱞᱮᱠᱟ ᱦᱚᱲ ᱠᱚ ᱵᱟᱨᱜᱟᱞᱟᱣ ᱟᱠᱟᱫ ᱵᱚᱱᱟ᱾ ᱛᱮᱦᱮᱧ ᱱᱚᱣᱟ ᱦᱩᱞ ᱫᱤᱥᱚᱢ ᱠᱟᱱᱟ, ᱥᱤᱫᱩ ᱠᱟᱹᱱᱦᱩ ᱯᱷᱩᱞᱳ ᱡᱷᱟᱱᱳ ᱟᱥᱚᱝᱠᱷᱭᱟ᱾ ᱟᱵᱚ ᱱᱚᱣᱟ ᱥᱚᱢᱟᱡᱽ ᱨᱮ ᱡᱟᱦᱟᱸ ᱩᱱᱠᱩᱣᱟᱜ ᱦᱩᱞ ᱛᱮ ᱜᱟᱫᱮᱞ ᱦᱚᱲᱟᱜ ᱢᱟᱭᱟᱝ ᱛᱮ ᱜᱟᱵᱟᱣ ᱫᱤᱥᱚᱢ ᱨᱮ ᱛᱮᱦᱮᱧ ᱵᱤᱱᱟᱹ ᱜᱨᱟᱢ ᱥᱚᱵᱷᱟ ᱛᱮ, ᱵᱤᱱᱟᱹ ᱢᱟᱹᱡᱷᱤ ᱵᱟᱵᱟᱣᱟᱜ ᱜᱨᱟᱢ ᱥᱚᱵᱷᱟ ᱛᱮ, ᱵᱤᱱᱟᱹ ᱟᱛᱳ ᱨᱮᱱᱟᱜ ᱥᱚᱦᱢᱚᱛᱤ ᱛᱮ ᱪᱮᱠᱟᱛᱮ ᱟᱵᱚᱣᱟᱜ ᱡᱩᱢᱤ ᱨᱮ ᱩᱱᱠᱩ ᱠᱚ ᱪᱟᱞᱟᱣ ᱠᱟᱛᱮ ᱡᱩᱢᱤ ᱠᱚ ᱦᱟᱢᱮᱴ ᱮᱫᱟ ᱟᱨ ᱠᱚᱞ ᱠᱟᱨᱠᱷᱟᱱᱟ ᱥᱮ ᱠᱳᱢᱯᱟᱱᱤ ᱱᱚᱰᱮ ᱠᱚ ᱡᱷᱤᱡ ᱮᱫ ᱠᱟᱱᱟ᱾ ᱱᱚᱰᱮ ᱢᱤᱫᱴᱮᱱ ᱥᱳᱥᱟᱞ ᱢᱤᱰᱤᱭᱟ ᱢᱟᱫᱽᱫᱷᱚᱢ ᱛᱤᱧ ᱵᱟᱲᱟᱭ ᱠᱟᱫᱟ, ᱱᱩᱭ ᱵᱚᱱᱥᱟᱡᱽ ᱢᱩᱨᱢᱩ, ᱡᱟᱦᱟᱸᱭ ᱢᱚᱱᱰᱚᱞ ᱢᱩᱨᱢᱩ, ᱱᱚᱣᱟ ᱨᱟᱡᱽ ᱨᱮᱱ ᱥᱤᱨᱟᱹ ᱢᱚᱱᱛᱨᱤ ᱢᱮᱛᱟᱭ ᱠᱟᱱᱟ, "ᱨᱳᱡᱽᱜᱟᱨ ᱮᱢᱟᱣᱟᱹᱧ ᱢᱮ", ᱢᱮᱛᱟᱭ ᱠᱟᱱᱟ, "ᱣᱟᱨᱠᱥᱚᱯ ᱡᱷᱤᱡ ᱢᱮ᱾" ᱱᱚᱠᱨᱤ ᱨᱮ ᱟᱹᱰᱤ ᱯᱮᱪᱤᱫᱟ ᱢᱮᱱᱟᱜᱼᱟ᱾ ᱟᱫᱚ ᱚᱱᱟᱛᱤᱧ ᱢᱮᱱᱮᱫ, ᱱᱚᱰᱮ ᱪᱷᱟᱛᱨᱚ ᱱᱮᱛᱟ SP college ᱨᱮᱱ ᱠᱚ ᱢᱮᱱᱮᱫ ᱠᱟᱱ ᱛᱟᱦᱮᱸ ᱠᱟᱱᱟ ᱡᱮ ᱱᱚᱣᱟ ᱫᱷᱟᱹᱨᱛᱤ ᱨᱮ ᱥᱤᱫᱩ ᱠᱟᱹᱱᱦᱩ ᱫᱚ ᱫᱩᱵᱟᱨᱟ ᱵᱟᱠᱚ ᱦᱤᱡᱩᱜᱼᱟ, ᱢᱤᱫᱴᱮᱱ ᱦᱚᱨ ᱠᱚ ᱵᱮᱱᱟᱣ ᱟᱠᱟᱣᱟᱫ ᱵᱚᱱᱟ, ᱚᱱᱟ ᱦᱚᱨ ᱛᱮ ᱛᱟᱲᱟᱢ ᱦᱩᱭᱩᱜᱼᱟ᱾ ᱵᱟᱵᱟ ᱥᱟᱦᱮᱵ ᱫᱩᱵᱟᱨᱟ ᱵᱟᱭ ᱦᱤᱡᱩᱜᱼᱟ, ᱩᱱᱤ ᱠᱟᱹᱱᱩᱱᱮ ᱚᱞ ᱟᱠᱟᱫᱟ, ᱚᱱᱟ ᱠᱟᱹᱱᱩᱱ ᱯᱟᱸᱡᱟᱭ ᱦᱩᱭᱩᱜᱼᱟ, ᱠᱟᱹᱱᱩᱱ ᱥᱚᱢᱢᱚᱛ ᱟᱵᱚ ᱚᱞ ᱦᱩᱭᱩᱜᱼᱟ᱾ ᱟᱫᱚ ᱚᱱᱟ ᱠᱷᱟᱹᱛᱤᱨ ᱤᱧ ᱢᱮᱱᱟᱹᱧ, ᱥᱟᱱᱛᱟᱲ ᱫᱤᱥᱚᱢ, ᱪᱷᱚᱱᱟ ᱡᱷᱟᱲᱠᱷᱚᱸᱰ ᱫᱤᱥᱚᱢ ᱛᱚᱵᱮ ᱦᱩᱭᱩᱜᱼᱟ ᱡᱮ ᱢᱟᱨᱟᱝ ᱵᱩᱨᱩ ᱦᱚᱸ ᱵᱟᱧᱪᱟᱜᱼᱟ, ᱡᱟᱦᱮᱨ ᱛᱷᱟᱱ ᱦᱚᱸ ᱵᱟᱧᱪᱟᱜᱼᱟ, ᱞᱩᱜᱩ ᱵᱩᱨᱩ ᱦᱚᱸ ᱵᱟᱧᱪᱟᱜᱼᱟ, ᱟᱡᱚᱫᱤᱭᱟᱹ ᱵᱩᱨᱩ ᱵᱟᱧᱪᱟᱜᱼᱟ, ᱢᱟᱹᱡᱷᱤ ᱯᱟᱨᱜᱟᱱᱟ ᱵᱟᱧᱪᱟᱜᱼᱟ, ᱠᱟᱹᱱᱩᱱ ᱞᱮᱠᱟᱛᱮᱵᱚᱱ ᱪᱟᱞᱟᱜᱼᱟ᱾ ᱟᱨ ᱵᱟᱝᱠᱷᱟᱱ ᱱᱤᱭᱟᱹᱜᱤᱧ ᱢᱮᱱ ᱛᱟᱵᱚᱱᱟᱹᱧ ᱡᱮ ᱟᱵᱚᱣᱟᱜ ᱥᱚᱢᱟᱡᱽ ᱨᱮ ᱢᱟᱹᱡᱷᱤ ᱵᱟᱵᱟ, ᱡᱚᱜᱽ ᱢᱟᱹᱡᱷᱤ, ᱯᱟᱨᱟᱱᱤᱠ ᱥᱟᱢᱟᱡᱤᱠ ᱵᱮᱵᱚᱥᱛᱷᱟ ᱛᱟᱦᱮᱱ ᱛᱩᱞᱩᱡ ᱟᱵᱚᱨᱮᱱ ᱩᱱᱠᱩ ᱜᱩᱡᱩᱜ ᱪᱤᱠᱟᱹᱛᱮ ᱡᱟᱶᱟᱭ ᱠᱚᱲᱟ ᱠᱚ ᱵᱚᱞᱚᱜ ᱠᱟᱱᱟ? ᱚᱠᱚᱭ ᱡᱤᱢᱢᱮᱣᱟᱨ ᱠᱟᱱᱟᱭ ᱱᱚᱣᱟ ᱨᱮᱱ? ᱚᱠᱚᱭ ᱞᱟᱹᱭ ᱛᱟᱵᱚᱱᱟ? ᱟᱨ ᱩᱱᱠᱩ ᱡᱟᱵ ᱟᱵᱚᱣᱟᱜ ᱥᱚᱢᱟᱡᱽ ᱨᱮᱠᱚ ᱵᱚᱞᱚ ᱞᱮᱱᱠᱷᱟᱱ ᱠᱚ ᱢᱮᱱᱟ, "ᱢᱟ ᱡᱟᱶᱟᱭ, ᱟᱵᱮᱱᱟᱜ ᱜᱮ ᱛᱟᱵᱮᱱ ᱜᱚᱴᱟ ᱚᱲᱟᱜ ᱛᱟᱵᱮᱱ᱾" ᱟᱫᱚ ᱚᱠᱟ ᱞᱮᱠᱟᱢ ᱞᱟᱜᱟᱭᱮᱭᱟ? ᱱᱚᱝᱠᱟ ᱦᱤᱨᱤᱫ ᱯᱤᱨᱤᱫ ᱠᱷᱚᱱ ᱵᱟᱧᱪᱟᱣ ᱦᱩᱭᱩᱜᱼᱟ᱾ ᱚᱱᱟ ᱠᱷᱟᱹᱛᱤᱨ ᱛᱤᱧ ᱢᱮᱱ ᱛᱟᱵᱚᱱᱟᱹᱧ, ᱟᱜᱟᱨ ᱱᱚᱣᱟ ᱡᱷᱟᱲᱠᱷᱚᱸᱰ CNT SPT act ᱛᱤᱱᱟᱹᱜ ᱜᱮ ᱦᱟᱥᱟ ᱠᱟᱱ, ᱵᱷᱟᱥᱟ ᱠᱟᱱ, ᱡᱟᱹᱛᱤ ᱠᱟᱱ, ᱫᱷᱚᱨᱚᱢ ᱠᱟᱱ, ᱟᱨ ᱟᱵᱚᱣᱟᱜ ᱛᱤᱱᱟᱹᱜ ᱜᱮ ᱯᱚᱨᱚᱵᱽ ᱯᱚᱨᱵᱟᱥ ᱛᱚᱵᱮ ᱜᱮ ᱵᱟᱧᱪᱟᱜᱼᱟ, ᱛᱚᱵᱮ ᱟᱵᱚ ᱦᱟᱥᱟ ᱦᱚᱸ ᱵᱟᱧᱪᱟᱜᱼᱟ, ᱟᱵᱚ ᱦᱚᱸᱵᱚᱱ ᱡᱩᱢᱤᱫ ᱫᱟᱲᱮᱭᱟᱜᱼᱟ ᱡᱮ ᱟᱵᱚᱣᱟᱜ ᱡᱟᱦᱟᱸ ᱠᱟᱹᱱᱩᱱ ᱨᱮ ᱚᱞ ᱟᱠᱟᱱᱟ, ᱠᱟᱹᱱᱩᱱ ᱥᱚᱢᱢᱚᱛ ᱵᱚᱱ ᱪᱟᱞᱟᱜᱼᱟ, ᱛᱚᱵᱮ ᱟᱹᱱᱤᱡ ᱦᱩᱭ ᱫᱟᱲᱮᱭᱟᱜᱼᱟ, ᱟᱨ ᱵᱟᱝᱠᱷᱟᱱ ᱫᱚ ᱵᱟᱝ ᱦᱩᱭ ᱫᱟᱲᱮᱭᱟᱜᱼᱟ᱾ ᱟᱭᱢᱟ ᱦᱚᱲ ᱠᱚ ᱢᱮᱱᱟ ᱡᱮ ᱢᱟᱨᱟᱝ ᱵᱩᱨᱩ ᱨᱮᱱ ᱥᱮ ᱟᱨ ᱦᱚᱲ ᱠᱚ ᱤᱥᱟᱹᱭ ᱵᱤᱫᱤᱱ ᱫᱟ, ᱵᱟᱝ ᱵᱚᱭᱦᱟ, ᱤᱧ ᱠᱚᱭ ᱫᱷᱚᱨᱚᱢ ᱦᱚᱸ ᱵᱟᱹᱧ ᱤᱫᱽᱨᱤᱭᱟᱜ ᱠᱟᱱᱟ, ᱢᱮᱱᱠᱷᱟᱱ ᱡᱟᱦᱟᱸ ᱠᱟᱹᱱᱩᱱ ᱨᱮᱱᱟᱜ ᱵᱚᱱ ᱠᱟᱛᱷᱟᱭᱮᱫ ᱠᱟᱱᱟ, ᱡᱚᱛᱚ ᱠᱟᱹᱱᱩᱱ ᱨᱮ ᱡᱚᱛᱚ ᱦᱚᱲᱟᱜ ᱦᱚᱠ ᱟᱨ ᱟᱹᱭᱫᱟᱹᱨᱤ ᱚᱞ ᱟᱠᱟᱱᱟ᱾ ᱚᱱᱟ ᱠᱟᱹᱱᱩᱱ ᱨᱮᱱᱟᱜ ᱫᱚᱧ ᱨᱚᱲᱟᱹᱧ ᱥᱮ ᱵᱟᱹᱧ ᱨᱚᱲᱟ? ᱟᱨ ᱵᱟᱹᱧ ᱨᱚᱲ ᱠᱮᱫᱟ ᱢᱮᱱᱠᱷᱟᱱ ᱫᱚ ᱪᱮᱫ ᱤᱧ ᱪᱤᱠᱟᱹᱭᱟ ᱛᱚᱵᱮ? ᱪᱮᱫ ᱞᱟᱹᱜᱤᱫ ᱚᱞᱚᱜ ᱯᱟᱲᱦᱟᱣ ᱠᱟᱱᱟ? ᱥᱮ ᱪᱮᱫ ᱞᱟᱹᱜᱤᱫ ᱵᱚᱱ ᱪᱤᱠᱟᱹᱣ ᱠᱟᱱᱟ? ᱟᱫᱚ ᱚᱱᱟ ᱠᱷᱟᱹᱛᱤᱨ ᱛᱤᱧ ᱢᱮᱱᱟᱹᱧ, ᱦᱚᱲ ᱦᱚᱯᱚᱱ ᱫᱚ ᱩᱱᱠᱩ ᱠᱚ ᱢᱮᱛᱟ ᱵᱚᱱᱟ ᱞᱮᱞᱦᱟ᱾ ᱟᱵᱚ ᱪᱮᱫᱟᱜ ᱪᱩᱱᱟᱣ ᱚᱠᱛᱮ ᱨᱮ ᱟᱭᱢᱟ ᱜᱟᱱ ᱦᱟᱺᱰᱤ ᱠᱟᱱ, ᱯᱟᱹᱣᱨᱟᱹ ᱠᱟᱱ, ᱥᱤᱢ ᱡᱤᱞ, ᱥᱩᱠᱨᱤ ᱡᱤᱞ, ᱰᱟᱝᱨᱤ ᱡᱤᱞ, ᱢᱮᱨᱚᱢ ᱡᱤᱞ, ᱦᱟᱺᱰᱤ ᱯᱟᱹᱣᱨᱟᱹ ᱱᱚᱣᱟ ᱛᱮᱠᱚ ᱦᱟᱛᱟᱣᱮᱫ ᱠᱚ ᱛᱟᱵᱚᱱᱟ? ᱟᱨ ᱱᱤᱛᱚᱜ ᱩᱱᱠᱩ ᱱᱮᱛᱟ ᱠᱚᱣᱟᱜ ᱪᱩᱯᱤ ᱵᱟᱯᱮ ᱧᱟᱢᱟ᱾ ᱟᱵᱚᱨᱮᱱ ᱥᱤᱨᱟᱹ ᱢᱚᱱᱛᱨᱤ ᱦᱮᱡ ᱞᱮᱱᱟ ᱡᱟᱵ, ᱡᱮᱞᱮ ᱪᱟᱞᱟᱣ ᱞᱮᱱᱟ, ᱟᱛᱳ ᱴᱚᱞᱟ ᱨᱮᱱᱟᱜ ᱢᱟᱹᱡᱷᱤ ᱛᱷᱟᱱ ᱡᱟᱦᱮᱨ ᱛᱷᱟᱱ ᱨᱮ ᱫᱟᱜ ᱠᱚ ᱫᱩᱞ ᱜᱟᱰᱟ ᱞᱮᱫᱟ᱾ ᱡᱟᱵᱮ ᱡᱤᱛᱟᱹᱣ ᱮᱱᱟ, ᱧᱮᱞᱮ ᱯᱮ ᱛᱤᱨᱩᱯᱚᱛᱤ ᱵᱟᱞᱟᱡᱤ, ᱢᱟᱦᱟᱠᱟᱞ ᱩᱡᱡᱚᱭᱤᱱ, ᱵᱟᱵᱟ ᱫᱮᱣᱜᱷᱚᱨ᱾ ᱟᱨᱮ ᱢᱤᱫᱴᱮᱱ ᱵᱤᱨ ᱵᱩᱨᱩ ᱨᱮᱱᱟᱜ ᱢᱟᱹᱡᱷᱤ ᱛᱷᱟᱱ ᱡᱟᱦᱮᱨ ᱛᱷᱟᱱ ᱰᱚᱵᱚᱜ ᱢᱮ, ᱠᱚᱢ ᱥᱮ ᱠᱚᱢ ᱥᱟᱱᱛᱟᱞ ᱠᱟᱱᱟᱢ, ᱡᱤᱛᱟᱹᱣ ᱧᱩᱛᱩᱢ ᱛᱮ᱾ ᱟᱫᱚ ᱚᱱᱟ ᱠᱷᱟᱹᱛᱤᱨ ᱛᱤᱧ ᱢᱮᱱᱟᱹᱧ, ᱟᱹᱰᱤ ᱵᱟᱹᱲᱛᱤ ᱠᱟᱛᱷᱟ ᱫᱚ ᱵᱟᱹᱧ ᱢᱮᱱᱟᱹᱧ, ᱡᱮ ᱱᱚᱛᱮ ᱵᱮᱝᱜᱚᱞ ᱠᱚᱥᱮᱫ ᱠᱷᱚᱱ ᱦᱚᱸᱯᱮ ᱥᱮᱴᱮᱨ ᱟᱠᱟᱱᱟ, ᱱᱩᱭ ᱵᱤᱴᱤ ᱥᱤᱝᱜᱟᱨ ᱢᱮᱱᱟᱭᱟ ᱞᱟᱝᱛᱤᱛᱤ ᱠᱤᱥᱠᱩ, ᱥᱮ ᱛᱤᱱᱟᱹᱜ ᱜᱮ ᱱᱚᱰᱮ ᱜᱟᱹᱠᱷᱩᱲᱤᱭᱟᱹ ᱠᱚ, ᱢᱟᱱᱚᱛᱟᱱ ᱚᱵᱷᱤᱱᱮᱛᱟ ᱱᱚᱰᱮ ᱯᱷᱤᱞᱢ ᱨᱮᱱ ᱡᱟᱦᱟᱸᱭ ᱢᱮᱱᱟᱭ ᱠᱟᱫᱟ, ᱟᱯᱮ ᱞᱮᱠᱟᱱ ᱞᱟᱹᱠᱛᱤ ᱨᱮᱱᱟᱜ ᱛᱤᱱᱟᱹᱜ ᱡᱟᱦᱟᱸ ᱨᱟᱭᱴᱟᱨ ᱠᱚ ᱢᱮᱱᱟᱜ ᱟᱠᱟᱫ ᱠᱚᱣᱟ, ᱞᱮᱠᱷᱚᱠ ᱠᱚ ᱢᱮᱱᱟᱜ ᱟᱠᱟᱫ ᱠᱚᱣᱟ, ᱯᱟᱹᱴᱷᱩᱣᱟᱹ ᱠᱚᱲᱟ ᱠᱚ, ᱢᱟᱨᱟᱝ ᱵᱩᱨᱩ, ᱡᱟᱦᱮᱨ ᱟᱭᱳ, ᱞᱩᱜᱩ ᱵᱩᱨᱩ, ᱥᱮ ᱛᱤᱱᱟᱹᱜ ᱜᱮ ᱱᱟᱜᱟᱢᱤᱭᱟᱹ ᱡᱟᱭᱜᱟ ᱢᱮᱱᱟᱜᱼᱟ, ᱥᱳᱫᱷ ᱛᱟᱵᱚᱱ ᱯᱮ᱾ ᱟᱨ ᱚᱞ ᱦᱤᱡᱩᱜ ᱠᱟᱱ ᱥᱚᱢᱚᱭ ᱨᱮ ᱟᱜᱟᱢ ᱫᱤᱱ ᱨᱮ ᱞᱟᱹᱜᱤᱫ ᱡᱮᱢᱚᱱ ᱱᱟᱜᱟᱢ ᱵᱚᱱ ᱟᱵᱚ ᱵᱚᱱ ᱡᱚᱜᱟᱲ ᱡᱚᱛᱚᱱ ᱫᱟᱲᱮᱭᱟᱜᱼᱟ ᱟᱨ ᱵᱚᱱ ᱫᱚᱦᱚ ᱫᱟᱲᱮᱭᱟᱜᱼᱟ᱾ ᱟᱫᱚ ᱤᱱᱟᱹ ᱠᱚ ᱨᱚᱲ ᱠᱟᱛᱮ ᱤᱧ ᱢᱩᱪᱟᱹᱫᱟ᱾ ᱱᱮᱣᱛᱟ ᱛᱟᱦᱮᱸᱭᱮᱱᱟ, ᱢᱟ 2 ᱟᱨ 3 ᱢᱟᱨᱪ ᱨᱮ ᱢᱟᱨᱟᱝ ᱵᱩᱨᱩ ᱡᱩᱜᱽ ᱡᱟᱦᱮᱨ ᱨᱮ ᱥᱟᱱᱛᱷᱟᱞ ᱠᱚᱣᱟᱜ ᱮᱛᱚᱦᱚᱵ ᱵᱟᱦᱟ ᱵᱚᱸᱜᱟ ᱨᱮ ᱟᱵᱚ ᱵᱚᱱ ᱥᱮᱴᱮᱨᱚᱜ ᱢᱟ᱾ ᱟᱞᱮ ᱚᱸᱰᱮ ᱟᱛᱟᱝ ᱫᱟᱨᱟᱢ ᱨᱮᱞᱮ ᱛᱟᱦᱮᱱᱟ᱾ ᱟᱨ ᱥᱟᱱᱛᱷᱟᱞ ᱦᱚᱯᱚᱱ ᱠᱟᱱᱟ ᱵᱚᱱ ᱢᱮᱱᱛᱮ ᱢᱤᱫᱴᱮᱡ ᱟᱯᱱᱟᱨᱟᱜ ᱟᱹᱨᱤᱪᱟᱹᱞᱤ, ᱥᱚᱝᱥᱠᱨᱤᱛᱤ ᱟᱨ ᱢᱤᱫᱴᱮᱡ ᱡᱩᱢᱤᱫ ᱵᱚᱱ ᱩᱫᱩᱜ ᱢᱟ, ᱛᱚᱵᱮ ᱟᱹᱱᱤᱡ ᱜᱮ ᱦᱟᱥᱟ ᱵᱟᱧᱪᱟᱜᱼᱟ, ᱵᱷᱟᱥᱟ ᱵᱟᱧᱪᱟᱜᱼᱟ, ᱡᱟᱹᱛᱤ ᱫᱷᱚᱨᱚᱢ ᱦᱚᱸ ᱵᱟᱧᱪᱟᱜᱼᱟ᱾ ᱤᱱᱟᱹ ᱠᱚ ᱨᱚᱲ ᱠᱟᱛᱮ ᱜᱤᱧ ᱢᱩᱪᱟᱹᱫ ᱠᱟᱱᱟ᱾ ᱢᱟ ᱟᱹᱰᱤ ᱟᱹᱰᱤ ᱥᱟᱨᱦᱟᱣ ᱟᱨ ᱡᱚᱛᱚ ᱠᱚ ᱡᱚᱦᱟᱨ᱾